ᱥᱟᱱᱟᱢ ᱠᱚ ᱡᱚᱦᱟᱨ᱾ ᱡᱟᱣ ᱛᱮᱦᱮᱧ ᱢᱤᱫᱴᱟᱝ ᱚᱞ ᱤᱛᱩᱱ ᱟᱥᱲᱟ ᱦᱮᱡ ᱦᱩᱭ ᱠᱟᱱᱟ᱾ ᱱᱚᱣᱟ ᱚᱞ ᱤᱛᱩᱱ ᱟᱥᱲᱟ ᱨᱮ ᱡᱟᱦᱟᱸ ᱛᱤᱱᱟᱹᱝ ᱟᱪᱮᱛ ᱟᱪᱮᱛᱟᱹᱱᱤ ᱠᱚ ᱯᱟᱲᱦᱟᱜ ᱠᱟᱱᱟ, ᱩᱱᱠᱩ ᱠᱚ ᱵᱷᱤᱛᱤᱨ ᱠᱷᱚᱱ ᱪᱤᱠᱤ ᱵᱤᱨ ᱵᱟᱪᱷᱟᱣ ᱩᱰᱩᱠ ᱞᱟᱹᱜᱤᱫ ᱛᱮ ᱱᱟᱦᱟᱜ ᱛᱮᱦᱮᱧ ᱢᱤᱫᱴᱟᱝ ᱠᱩᱠᱞᱤ ᱫᱚᱦᱚ ᱦᱩᱭ ᱠᱟᱱᱟ᱾ ᱱᱤᱛᱚᱜ ᱱᱚᱰᱮ ᱯᱚᱱᱭᱟ ᱴᱤᱢ ᱱᱟᱦᱟᱜ ᱵᱮᱱᱟᱣ ᱦᱩᱭ ᱠᱟᱱᱟ᱾ ᱱᱩᱠᱩ ᱯᱚᱱᱭᱟ ᱴᱤᱢ ᱵᱷᱤᱛᱤᱨ ᱠᱷᱚᱱ ᱵᱟᱨᱭᱟ ᱴᱤᱢ ᱱᱟᱦᱟᱜ ᱵᱟᱪᱷᱟᱣ ᱩᱰᱩᱠ ᱤᱫᱤ ᱦᱩᱭᱩᱜᱼᱟ ᱱᱚᱰᱮ ᱠᱷᱚᱱ᱾ ᱩᱱᱠᱤᱱ ᱚᱠᱚᱭ ᱵᱟᱨᱭᱟ ᱴᱤᱢ ᱠᱤᱱ ᱵᱟᱪᱷᱟᱣ ᱩᱰᱩᱠᱚᱜ ᱠᱟᱱᱟ, ᱚᱸᱰᱮ ᱱᱟᱦᱟᱜ ᱥᱟᱱᱟᱢ ᱦᱚᱲ ᱵᱚᱱ ᱧᱮᱞ ᱫᱟᱲᱮᱭᱟᱠᱤᱱᱟ᱾ ᱟᱪᱪᱷᱟ, ᱱᱤᱛᱚᱜ ᱱᱩᱠᱩ ᱴᱤᱢ ᱨᱮᱱᱟᱜ ᱧᱩᱛᱩᱢ ᱢᱮᱱᱟᱜᱼᱟ ᱱᱟᱦᱟᱜ, ᱧᱩᱛᱩᱢ ᱱᱟᱦᱟᱜ ᱵᱚᱱ ᱠᱩᱞᱤ ᱠᱚᱣᱟ ᱟᱨ ᱟᱠᱚᱣᱟᱜ ᱧᱩᱛᱩᱢ ᱵᱚᱱ ᱠᱩᱞᱤ ᱠᱚᱣᱟ ᱱᱚᱰᱮ, ᱟᱠᱚ ᱟᱠᱚ ᱛᱮᱜᱮ ᱠᱚ ᱞᱟᱹᱭᱟ᱾ ᱢᱟᱥᱮ ᱟᱹᱵᱤᱱᱟᱜ ᱴᱤᱢ ᱧᱩᱛᱩᱢ ᱞᱟᱹᱭ ᱵᱤᱱ ᱟᱨ ᱟᱹᱵᱤᱱᱟᱜ ᱧᱩᱛᱩᱢ ᱞᱟᱹᱭ ᱵᱤᱱ᱾ ᱠᱟᱹᱴᱤᱡ ᱛᱤᱸᱜᱩ ᱧᱚᱜ ᱠᱟᱛᱮ ᱠᱷᱟᱱ ᱪᱚᱨᱚᱠ ᱧᱚᱜᱚᱜᱼᱟ, ᱟᱵᱚ ᱵᱷᱟᱹᱜᱤ ᱥᱟᱺᱦᱤᱡ ᱵᱚᱱ ᱤᱭᱟᱹᱜᱼᱟ᱾ ᱟᱹᱵᱤᱱᱟᱜ ᱴᱤᱢ ᱧᱩᱛᱩᱢ ᱪᱮᱫ? ᱟᱹᱞᱤᱧᱟᱜ ᱴᱤᱢ ᱧᱩᱛᱩᱢ ᱫᱚ ᱢᱟᱨᱟᱝ ᱵᱩᱨᱩ ᱟᱨ ᱟᱹᱞᱤᱧᱟᱜ ᱧᱩᱛᱩᱢ ᱫᱚ ᱵᱤᱠᱟᱥ ᱫᱤᱯ ᱴᱩᱰᱩ᱾ ᱟᱪᱪᱷᱟ, ᱢᱟᱨᱟᱝ ᱵᱩᱨᱩ ᱴᱤᱢ, ᱦᱳᱭ, ᱢᱟ ᱫᱩᱲᱩᱵ ᱵᱤᱱ᱾ ᱟᱹᱵᱤᱱᱟᱜ ᱧᱩᱛᱩᱢ ᱫᱚ, ᱟᱹᱵᱤᱱ ᱛᱤᱸᱜᱩ ᱧᱚᱜ ᱠᱟᱛᱮ ᱡᱚᱛᱚ ᱵᱚᱱ ᱞᱟᱹᱭᱟ, ᱵᱩᱡᱷᱟᱹᱣ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱷᱚᱨᱚᱢᱫᱤᱯ ᱢᱟᱨᱰᱤ᱾ ᱫᱷᱚᱨᱚᱢᱫᱤᱯ ᱢᱟᱨᱰᱤ, ᱟᱪᱪᱷᱟ, ᱴᱷᱤᱠ ᱜᱮᱭᱟ᱾ ᱦᱮᱸ, ᱢᱟᱥᱮ ᱵᱤᱴᱤ, ᱟᱹᱵᱤᱱᱟᱜ ᱴᱤᱢ ᱧᱩᱛᱩᱢ ᱪᱮᱫ? ᱟᱹᱞᱤᱧᱟᱜ ᱴᱤᱢ ᱧᱩᱛᱩᱢ ᱫᱚ ᱦᱩᱭᱩᱜ ᱠᱟᱱᱟ ᱡᱟᱦᱮᱨ ᱮᱨᱟ ᱟᱨ ᱟᱹᱞᱤᱧᱟᱜ ᱧᱩᱛᱩᱢ ᱫᱚ ᱢᱟᱢᱟᱞᱤ ᱥᱚᱨᱮᱱ᱾ ᱢᱟᱢᱟᱞᱤ ᱥᱚᱨᱮᱱ, ᱴᱷᱤᱠ ᱜᱮᱭᱟ᱾ ᱦᱮᱸ, ᱟᱹᱵᱤᱱᱟᱜ? ᱨᱟᱢᱫᱮᱵ ᱵᱟᱥᱠᱮ᱾ ᱨᱟᱢᱫᱮᱵ ᱵᱟᱥᱠᱮ, ᱟᱹᱵᱤᱱᱟᱜ ᱢᱤᱫᱴᱟᱝ ᱴᱤᱢ᱾ ᱟᱪᱪᱷᱟ ᱵᱟᱹᱵᱩ, ᱟᱹᱵᱤᱱᱟᱜ ᱴᱤᱢ ᱧᱩᱛᱩᱢ ᱪᱮᱫ? ᱟᱹᱞᱤᱧᱟᱜ ᱴᱤᱢ ᱧᱩᱛᱩᱢ ᱫᱚ ᱞᱤᱴᱟᱹ ᱜᱚᱰᱮᱛ᱾ ᱞᱤᱴᱟᱹ ᱜᱚᱰᱮᱛ? ᱞᱤᱴᱟᱹ ᱜᱚᱰᱮᱛ᱾ ᱤᱧᱟᱹᱜ ᱧᱩᱛᱩᱢ ᱫᱚ ᱠᱟᱱᱟ ᱪᱚᱱᱫᱚᱱ ᱢᱟᱹᱡᱷᱤ᱾ ᱪᱚᱱᱫᱚᱱ ᱢᱟᱹᱡᱷᱤ, ᱦᱮᱸ᱾ ᱢᱟᱥᱮ? ᱤᱧᱟᱹᱜ ᱧᱩᱛᱩᱢ ᱫᱚ ᱠᱟᱱᱟ ᱫᱚᱨᱥᱚᱱ ᱠᱩᱢᱟᱨ ᱴᱩᱰᱩ᱾ ᱫᱚᱨᱥᱚᱱ ᱠᱩᱢᱟᱨ ᱴᱩᱰᱩ᱾ ᱵᱤᱴᱤ, ᱢᱟᱥᱮ ᱟᱹᱵᱤᱱ? ᱟᱹᱵᱤᱱᱟᱜ ᱴᱤᱢ ᱧᱩᱛᱩᱢ ᱟᱨ ᱟᱹᱵᱤᱱᱟᱜ ᱧᱩᱛᱩᱢ᱾ ᱟᱹᱞᱤᱧᱟᱜ ᱴᱤᱢ ᱧᱩᱛᱩᱢ᱾ ᱢᱚᱬᱮ ᱠᱚ ᱛᱩᱨᱩᱭ ᱠᱚ᱾ ᱟᱹᱞᱤᱧᱟᱜ ᱴᱤᱢ ᱧᱩᱛᱩᱢ ᱫᱚ ᱢᱚᱬᱮ ᱠᱚ ᱟᱨ ᱛᱩᱨᱩᱭ ᱠᱚ ᱟᱨ ᱤᱧᱟᱹᱜ ᱧᱩᱛᱩᱢ ᱫᱚ ᱨᱮᱵᱚᱛᱤ ᱴᱩᱰᱩ᱾ ᱟᱪᱪᱷᱟ, ᱟᱹᱵᱤᱱ? ᱵᱚᱱᱚᱥᱢᱤᱛᱟ ᱢᱟᱹᱡᱷᱤ᱾ ᱵᱚᱱᱚᱥᱢᱤᱛᱟ ᱢᱟᱹᱡᱷᱤ᱾ ᱟᱪᱪᱷᱟ, ᱛᱮᱦᱮᱧᱟᱜ ᱢᱟᱱᱮ ᱡᱟᱦᱟᱸ ᱯᱨᱚᱥᱮᱥ ᱛᱮ ᱱᱟᱦᱟᱜ ᱛᱮᱦᱮᱧ ᱱᱚᱰᱮ ᱱᱤᱛᱚᱜ ᱠᱩᱠᱞᱤ ᱦᱩᱭᱩᱜᱼᱟ ᱟᱨ ᱠᱟᱣᱩᱱᱴᱤᱝ ᱦᱩᱭᱩᱜᱼᱟ, ᱱᱩᱠᱤᱱ ᱥᱟᱨ ᱛᱤᱠᱤᱱ ᱚᱱᱟ ᱦᱤᱥᱟᱹᱵ ᱞᱟᱹᱜᱤᱫ ᱛᱮ ᱡᱚᱡᱽ ᱞᱮᱠᱟᱛᱮ ᱱᱟᱦᱟᱜ ᱥᱳᱢᱱᱟᱛᱷ ᱴᱩᱰᱩ ᱥᱟᱨ ᱛᱤᱠᱤᱱ ᱠᱤᱱ ᱥᱮᱴᱮᱨ ᱟᱠᱟᱱᱟ ᱠᱚ ᱟᱵᱚ ᱠᱚ ᱛᱟᱞᱟᱨᱮ᱾ ᱛᱚ ᱱᱤᱛᱚᱜ ᱯᱨᱚᱥᱮᱥ ᱨᱮ ᱪᱟᱹᱞᱩᱜᱼᱟ᱾ ᱠᱩᱠᱞᱤ ᱫᱚ ᱦᱩᱭᱩᱜᱼᱟ, ᱡᱟᱦᱟᱸᱭ ᱡᱩᱫᱤ ᱢᱤᱫᱴᱟᱝ ᱴᱤᱢ ᱟᱡ ᱮ ᱡᱩᱫᱤ ᱮᱱᱥᱟᱨ ᱮ ᱞᱟᱹᱭ ᱠᱮᱜᱼᱟ, ᱢᱮᱱᱠᱷᱟᱱ ᱫᱚ ᱩᱱᱤ ᱫᱚ 1 ᱢᱟᱨᱠ ᱮ ᱧᱟᱢᱟ, 1 ᱢᱟᱨᱠ ᱮ ᱧᱟᱢᱟ᱾ ᱟᱨ ᱡᱩᱫᱤ ᱵᱟᱭ ᱞᱟᱹᱭ ᱫᱟᱲᱮᱭᱟᱜ ᱠᱷᱟᱱ, ᱚᱱᱟ ᱫᱚ ᱯᱟᱥ ᱥᱮᱱᱚᱜᱼᱟ᱾ ᱫᱚᱥᱟᱨ ᱴᱤᱢ ᱩᱱᱤ ᱚᱱᱟ ᱢᱟᱨᱠᱮ ᱧᱟᱢᱟ, ᱚᱱᱟ ᱥᱟᱶᱛᱮ ᱫᱚᱥᱟᱨ ᱟᱡᱟᱜ ᱠᱩᱠᱞᱤ ᱦᱚᱸ ᱧᱟᱢᱟ, ᱚᱱᱟ ᱨᱮᱱᱟᱜ ᱦᱚᱸ ᱢᱟᱨᱠᱮ ᱧᱟᱢᱟ᱾ ᱛᱚ ᱱᱚᱜᱼᱚ ᱱᱚᱝᱠᱟ ᱦᱤᱥᱟᱹᱵ ᱛᱮ ᱢᱤᱫ ᱡᱚᱠᱷᱟ ᱱᱚᱝᱠᱟᱛᱮ ᱪᱟᱞᱟᱜᱼᱟ, ᱱᱚᱝᱠᱟᱛᱮ ᱱᱟᱛᱮ ᱪᱟᱞᱟᱜᱼᱟ, ᱢᱤᱫ ᱡᱚᱠᱷᱟ ᱱᱟᱛᱮ, ᱢᱟᱱᱮ ᱮᱛᱚᱢ ᱠᱷᱚᱱ ᱠᱚᱧᱮ ᱢᱤᱫ ᱡᱚᱠᱷᱟ, ᱠᱚᱧᱮ ᱠᱷᱚᱱ ᱮᱛᱚᱢ ᱢᱤᱫᱴᱟᱝ, ᱚᱱᱟ ᱯᱨᱚᱥᱮᱥ ᱛᱮ ᱪᱟᱞᱟᱜᱼᱟ᱾ ᱟᱪᱪᱷᱟ, ᱱᱤᱛᱚᱜ ᱯᱩᱭᱞᱩ ᱴᱤᱢ ᱟᱹᱵᱤᱱ ᱴᱷᱮᱱ ᱠᱩᱠᱞᱤᱧ ᱫᱚᱦᱚᱭᱮᱫᱼᱟ᱾ ᱢᱟᱨᱟᱝ ᱵᱩᱨᱩ ᱴᱤᱢ ᱴᱷᱮᱱ, ᱟᱹᱵᱤᱱ ᱵᱟᱨ ᱦᱚᱲ ᱵᱷᱤᱛᱨᱤ ᱨᱮ ᱡᱟᱦᱟᱸᱭ ᱜᱮ ᱢᱤᱫ ᱦᱚᱲ ᱵᱤᱱ ᱞᱟᱹᱭᱟ, ᱟᱹᱵᱤᱱ ᱚᱱᱟ ᱫᱚ ᱟᱹᱵᱤᱱᱟᱜ ᱠᱟᱛᱷᱟ, ᱱᱩᱭ ᱵᱤᱱ ᱞᱟᱹᱭᱟ ᱥᱮ ᱦᱟᱹᱱᱤ ᱵᱤᱱ ᱞᱟᱹᱭᱟ᱾ ᱟᱪᱪᱷᱟ, ᱦᱤᱛᱟᱹᱞ ᱫᱚ ᱚᱠᱚᱭᱮ ᱚᱞ ᱟᱠᱟᱫᱼᱟ? ᱦᱤᱛᱟᱹᱞ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱞ ᱟᱠᱟᱫᱼᱟ᱾ ᱟᱪᱪᱷᱟ, ᱴᱷᱤᱠ ᱟᱱᱥᱟᱨ᱾ ᱫᱚᱥᱟᱨ, ᱡᱟᱦᱮᱨ ᱮᱨᱟ ᱴᱤᱢ, ᱟᱹᱵᱤᱱᱟᱜ ᱠᱩᱠᱞᱤ ᱛᱟᱦᱮᱱ ᱠᱟᱱᱟ, ᱚᱠᱚᱭ ᱵᱤᱨ ᱥᱟᱫᱚᱢ ᱪᱟᱭᱞᱚᱢ ᱛᱮ ᱛᱚᱞ ᱠᱟᱛᱮ ᱠᱚ ᱜᱚᱦᱚᱲ ᱞᱮᱫᱮᱭᱟ? ᱵᱟᱵᱟ ᱛᱤᱞᱠᱟᱹ ᱢᱟᱹᱡᱷᱤ᱾ ᱴᱷᱤᱠ ᱟᱱᱥᱟᱨ᱾ ᱞᱤᱴᱟᱹ ᱜᱚᱰᱮᱛ, ᱟᱹᱵᱤᱱᱟᱜ ᱠᱩᱠᱞᱤ ᱟᱹᱵᱤᱱᱟᱜ ᱴᱤᱢ ᱞᱟᱹᱜᱤᱫ, ᱯᱤᱞᱪᱩ ᱛᱤᱠᱤᱱ ᱫᱚ ᱪᱮᱫ ᱦᱟᱺᱰᱤ ᱧᱩ ᱛᱮᱠᱤᱱ ᱵᱩᱞ ᱞᱮᱱᱟ? ᱟᱪᱪᱷᱟ, ᱮᱱᱥᱟᱨ ᱴᱷᱤᱠ ᱵᱟᱝ ᱦᱮᱡ ᱞᱮᱱᱟ, ᱟᱫᱚ ᱯᱟᱥ ᱥᱮᱱᱚᱜᱼᱟ ᱱᱩᱠᱤᱱ ᱴᱷᱮᱱ᱾ ᱱᱩᱠᱤᱱ ᱢᱚᱬᱮ ᱠᱚ ᱛᱩᱨᱩᱭ ᱠᱚ ᱴᱤᱢ, ᱢᱟ ᱟᱹᱵᱤᱱ ᱴᱷᱮᱱ ᱚᱱᱟ ᱟᱹᱠᱤᱱᱟᱜ ᱢᱟᱱᱮ ᱠᱩᱠᱞᱤ ᱟᱹᱵᱤᱱ ᱴᱷᱮᱱ ᱦᱮᱡ ᱮᱱᱟ, ᱯᱤᱞᱪᱩ ᱛᱤᱠᱤᱱ ᱪᱮᱫ ᱧᱩ ᱛᱮᱠᱤᱱ ᱵᱩᱞ ᱞᱮᱱᱟ? ᱥᱟᱜᱟᱫ ᱪᱟᱣᱞᱮ ᱦᱟᱺᱰᱤ ᱧᱩ ᱛᱮᱠᱤᱱ ᱵᱩᱞ ᱞᱮᱱᱟ᱾ ᱟᱪᱪᱷᱟ, ᱴᱷᱤᱠ ᱮᱱᱥᱟᱨ᱾ ᱟᱪᱪᱷᱟ, ᱟᱹᱵᱤᱱᱟᱜ ᱜᱮ ᱱᱤᱡᱚᱥᱥᱚ ᱟᱹᱵᱤᱱ ᱞᱟᱹᱜᱤᱫ ᱛᱮ ᱡᱟᱦᱟᱸ ᱠᱩᱠᱞᱤ ᱦᱚᱸ ᱡᱩᱛ ᱟᱠᱟᱱᱟ, ᱚᱱᱟ ᱠᱩᱠᱞᱤ ᱨᱮᱱᱟᱜ ᱦᱚᱸ ᱛᱮᱞᱟ ᱵᱤᱱ ᱮᱢᱟ᱾ ᱯᱟᱹᱨᱥᱤ ᱥᱤᱧ ᱪᱟᱸᱫᱚ ᱫᱚ ᱚᱠᱚᱭ ᱵᱚ ᱢᱮᱛᱟᱭ ᱠᱟᱱᱟ? ᱯᱚᱱᱰᱤᱛ ᱨᱚᱜᱷᱩᱱᱟᱛᱷ ᱢᱩᱨᱢᱩ᱾ ᱟᱪᱪᱷᱟ, ᱴᱷᱤᱠ ᱮᱱᱥᱟᱨ᱾ ᱟᱪᱪᱷᱟ, ᱱᱤᱛ ᱫᱚ ᱱᱟᱛᱮ ᱠᱷᱚᱱ ᱯᱟᱹᱨᱤ ᱨᱩᱣᱟᱹᱲᱟ᱾ ᱚᱠᱟ ᱫᱤᱱ ᱨᱮ ᱟᱹᱛᱩ ᱢᱟᱹᱡᱷᱤ ᱢᱟᱯᱟᱧᱡᱤ ᱠᱚ ᱵᱟᱪᱷᱚᱱᱚᱜᱼᱟ? ᱢᱚᱬᱮ ᱠᱚ ᱛᱩᱨᱩᱭ ᱠᱚ ᱴᱤᱢ᱾ ᱢᱟᱜᱽ ᱥᱟᱱ᱾ ᱴᱷᱤᱠ ᱮᱱᱥᱟᱨ᱾ ᱞᱤᱴᱟᱹ ᱜᱚᱰᱮᱛ ᱴᱤᱢ, ᱟᱹᱵᱤᱱ ᱞᱟᱹᱜᱤᱫ ᱛᱮ ᱠᱩᱠᱞᱤ, ᱟᱹᱛᱩ ᱨᱮᱱᱟᱜ ᱵᱤᱪᱟᱹᱨ ᱟᱪᱟᱨ ᱠᱟᱹᱢᱤ ᱫᱚ ᱚᱠᱚᱭ ᱛᱚᱨᱟᱣᱟ? ᱱᱟᱭᱠᱮ? ᱵᱟᱝᱟ, ᱵᱷᱩᱞ ᱮᱱᱥᱟᱨ, ᱴᱷᱤᱠ ᱵᱟᱝ ᱦᱮᱡ ᱞᱮᱱᱟ᱾ ᱚᱱᱠᱟᱛᱮ ᱦᱤᱡᱩᱜᱼᱟ, ᱥᱤᱥᱴᱮᱢ ᱛᱮ ᱦᱤᱡᱩᱜᱼᱟ᱾ ᱟᱹᱵᱤᱱ ᱰᱟᱭᱨᱮᱠᱴ ᱱᱚᱰᱮ, ᱦᱮᱸ? ᱟᱪᱪᱷᱟ, ᱴᱷᱤᱠ ᱮᱱᱥᱟᱨ ᱚᱵᱚᱥᱥᱚ᱾ ᱛᱟᱯᱚᱨᱮ ᱤᱱᱟᱹ ᱛᱟᱭᱚᱢ ᱠᱩᱠᱞᱤ ᱦᱮᱡ ᱮᱱᱟ ᱡᱟᱦᱮᱨ ᱮᱨᱟ᱾ ᱥᱮᱫᱟᱭ ᱫᱚ ᱠᱤᱥᱠᱩ ᱪᱤᱞᱤ ᱠᱚ ᱛᱟᱦᱮᱸ ᱠᱟᱱᱟ? ᱨᱟᱡᱽ ᱠᱚ ᱛᱟᱦᱮᱸ ᱞᱮᱱᱟ᱾ ᱟᱪᱪᱷᱟ, ᱴᱷᱤᱠ ᱜᱮᱭᱟ᱾ ᱛᱟᱯᱚᱨᱮ ᱢᱟᱨᱟᱝ ᱵᱩᱨᱩ ᱴᱤᱢ ᱴᱷᱮᱱ ᱠᱩᱠᱞᱤ ᱦᱤᱡᱩᱜ ᱠᱟᱱᱟ, ᱥᱟᱱᱛᱟᱲᱤ ᱯᱟᱹᱨᱥᱤ ᱛᱤᱱᱟᱹᱝ ᱥᱟᱞᱮ ᱨᱮ ᱥᱚᱝᱵᱤᱫᱷᱟᱱ ᱨᱮᱭᱟᱜ ᱚᱠᱟ ᱫᱷᱟᱯ ᱨᱮ ᱥᱮᱞᱮᱫ ᱮ ᱧᱟᱢ ᱞᱮᱜᱼᱟ? ᱛᱤᱱᱟᱹᱝ ᱥᱟᱞᱮ ᱨᱮ ᱚᱠᱟ ᱫᱷᱟᱯ ᱨᱮ? 2003 ᱥᱟᱞᱮ᱾ ᱥᱟᱞᱮ ᱨᱮ, ᱟᱨ ᱰᱤᱥᱮᱢᱵᱚᱨ 22᱾ ᱚᱱᱟ ᱠᱩᱠᱞᱤ ᱫᱚ ᱵᱟᱝᱟ, ᱚᱱᱟ ᱠᱩᱠᱞᱤ ᱫᱚ ᱵᱟᱝᱟ, ᱫᱚᱦᱲᱟ ᱵᱩᱡᱷᱟᱹᱣ ᱵᱤᱱ᱾ ᱥᱟᱱᱛᱟᱲᱤ ᱯᱟᱹᱨᱥᱤ ᱛᱤᱱᱟᱹᱝ ᱥᱟᱞᱮ ᱨᱮ ᱥᱚᱝᱵᱤᱫᱷᱟᱱ ᱨᱮᱭᱟᱜ ᱚᱠᱟ ᱫᱷᱟᱯ ᱨᱮ, ᱚᱠᱟ ᱚᱱᱩᱪᱷᱮᱫ ᱨᱮ? 8᱾ ᱚᱥᱴᱚᱢ ᱯᱚᱨᱤᱪᱷᱮᱫ᱾ ᱦᱳᱭ, ᱤᱨᱟᱹᱞ ᱫᱷᱟᱯ᱾ ᱤᱨᱟᱹᱞ ᱫᱷᱟᱯ᱾ ᱟᱪᱪᱷᱟ, ᱦᱳ, ᱯᱩᱭᱞᱩ ᱫᱷᱟᱣ ᱫᱚ ᱮᱞᱟᱣ ᱠᱟᱠᱚ ᱠᱟᱱ ᱜᱮᱭᱟ, ᱵᱩᱡᱷᱟᱹᱣ᱾ ᱦᱮᱸ, ᱢᱟ ᱫᱩᱲᱩᱵ ᱵᱤᱱ᱾ ᱛᱟᱦᱚᱞᱮ ᱵᱟᱨ ᱨᱟᱣᱩᱱᱰ ᱦᱩᱭᱮᱱᱟ᱾ ᱟᱪᱪᱷᱟ, ᱫᱚᱦᱲᱟ ᱟᱹᱵᱤᱱ ᱥᱮᱱ ᱠᱷᱚᱱ ᱟᱨᱦᱚᱸ ᱨᱩᱣᱟᱹᱲ ᱛᱤᱱᱟᱹᱝ ᱠᱩᱠᱞᱤ ᱛᱚᱵᱮ ᱦᱩᱭᱮᱱᱟ? ᱵᱟᱨᱭᱟ ᱱᱟᱦᱟᱜ, ᱦᱮᱸ, ᱵᱟᱨᱭᱟ, ᱦᱮᱸ᱾ ᱟᱹᱵᱤᱱ ᱥᱮᱱ ᱠᱷᱚᱱ ᱜᱮ ᱨᱩᱣᱟᱹᱲ ᱪᱟᱞᱟᱜᱼᱟ᱾ ᱦᱤᱛᱟᱹᱞ ᱫᱚ ᱟᱵᱚᱣᱟᱜ ᱪᱮᱫ ᱠᱟᱱᱟ? ᱫᱷᱚᱨᱚᱢ ᱯᱩᱛᱷᱤ᱾ ᱦᱤᱛᱟᱹᱞ ᱫᱚ ᱟᱵᱚᱣᱟᱜ ᱫᱷᱚᱨᱚᱢ ᱯᱩᱛᱷᱤ᱾ Right answer. ᱫᱩᱲᱩᱵ ᱵᱤᱱ᱾ ᱦᱟᱹᱠᱤᱱ ᱡᱟᱦᱮᱨ ᱮᱨᱟ, ᱟᱹᱵᱤᱱ ᱞᱟᱹᱜᱤᱫ ᱛᱮ ᱠᱩᱠᱞᱤ, ᱚᱞ ᱪᱤᱠᱤ ᱫᱚ ᱛᱤᱱᱟᱹᱝ ᱜᱚᱴᱟᱝᱟ? 30 ᱜᱚᱴᱟᱝᱟ᱾ ᱴᱷᱤᱠ ᱟᱱᱥᱟᱨ᱾ ᱞᱤᱴᱟᱹ ᱜᱚᱰᱮᱛ, ᱚᱞ ᱪᱤᱠᱤ ᱨᱤᱱᱤᱡ ᱡᱟᱱᱟᱢ ᱫᱟᱛᱟ ᱫᱚ ᱚᱠᱚᱭ? ᱯᱚᱱᱰᱤᱛ ᱨᱚᱜᱷᱩᱱᱟᱛᱷ ᱢᱩᱨᱢᱩ᱾ ᱟᱪᱪᱷᱟ, ᱴᱷᱤᱠ ᱜᱮᱭᱟ, ᱴᱷᱤᱠ ᱟᱱᱥᱟᱨ᱾ ᱡᱟᱦᱮᱨ ᱜᱟᱲ ᱨᱮᱫᱚ ᱚᱠᱚᱭ ᱵᱚᱸᱜᱟ ᱵᱩᱨᱩᱭᱟᱭ? ᱱᱟᱭᱠᱮ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱥᱚᱢᱟᱱ ᱥᱚᱢᱟᱱ ᱱᱟᱦᱟᱜ ᱨᱟᱣᱩᱱᱰ ᱦᱩᱭᱱᱟ, 4 ᱛᱤᱨᱤ 12ᱴᱤ ᱠᱚᱥᱪᱮᱱ ᱥᱚᱢᱟᱱ ᱥᱚᱢᱟᱱ ᱟᱠᱟᱱᱟ᱾ ᱟᱪᱪᱷᱟ, ᱚᱱᱟ ᱵᱷᱤᱛᱤᱨ ᱨᱮ ᱪᱮᱫ ᱞᱮᱠᱟ ᱪᱮᱫ ᱠᱚ ᱩᱰᱩᱠᱚᱜ ᱠᱟᱱᱟ ᱥᱮ? ᱟᱫᱚ ᱱᱩᱠᱤᱱ ᱢᱤᱫᱴᱟᱝ ᱦᱟᱹᱱᱠᱤᱱᱟᱜ ᱠᱤᱱ ᱞᱟᱹᱭ ᱟᱠᱟᱫ ᱛᱮ ᱰᱷᱮᱨᱚᱜ ᱠᱟᱱ ᱛᱟᱹᱠᱤᱱᱟ᱾ ᱦᱳᱭ, ᱦᱳᱭ, ᱚᱱᱟ ᱜᱮ ᱱᱟᱦᱟᱜ, ᱚᱱᱟ ᱵᱷᱤᱛᱤᱨ ᱨᱮ ᱯᱷᱟᱥᱴ ᱥᱮᱠᱮᱱᱰ ᱱᱤᱛ ᱠᱚ ᱩᱰᱩᱠ ᱫᱟᱲᱮᱭᱟᱜᱼᱟ ᱵᱚᱫᱷᱮ᱾ ᱢᱟᱨᱟᱝ ᱵᱩᱨᱩ ᱦᱩᱭᱮᱱᱟ ᱯᱮᱭᱟ, ᱡᱟᱦᱮᱨ ᱮᱨᱟ ᱦᱚᱸ ᱯᱮᱭᱟ, ᱟᱨ ᱞᱤᱴᱟᱹ ᱫᱚ ᱫᱩᱭ, ᱢᱟᱱᱮ ᱵᱟᱨᱭᱟ, ᱢᱚᱬᱮ ᱠᱚ ᱛᱩᱨᱩᱭ ᱠᱚᱫᱚ ᱱᱩᱠᱩ ᱯᱩᱱᱭᱟ, ᱯᱩᱱᱭᱟ ᱴᱳᱴᱟᱞ ᱦᱩᱭᱩᱜ ᱠᱟᱱ ᱛᱟᱹᱠᱤᱱᱟ᱾ ᱢᱚᱬᱮ ᱠᱚ ᱛᱩᱨᱩᱭ ᱠᱚᱫᱚ? ᱮᱠ, ᱫᱩᱭ, ᱛᱤᱱ, ᱪᱟᱨ᱾ ᱚ, ᱪᱟᱨ, ᱦᱮᱸ? ᱪᱟᱨᱤ ᱟᱨ ᱢᱚᱬᱮ ᱠᱚ ᱛᱩᱨᱩᱭ ᱠᱚ ᱱᱩᱠᱩ ᱪᱟᱨᱤ, ᱱᱩᱠᱩ ᱫᱚ ᱯᱮᱭᱟ ᱯᱮᱭᱟ, ᱦᱮᱸ? ᱱᱩᱠᱤᱱ ᱞᱤᱴᱟᱹ ᱜᱚᱰᱮᱛ ᱫᱚ ᱵᱟᱨᱭᱟ ᱜᱮ᱾ ᱞᱤᱴᱟᱹ ᱜᱚᱰᱮᱛ ᱫᱚ ᱵᱟᱨᱭᱟ ᱜᱮ, ᱟᱨ ᱡᱟᱦᱮᱨ ᱮᱨᱟ ᱯᱮᱭᱟ, ᱟᱨ ᱢᱟᱨᱟᱝ ᱵᱩᱨᱩ ᱯᱮᱭᱟ᱾ ᱩᱱᱠᱤᱱ ᱥᱚᱢᱟᱱ᱾ ᱥᱚᱢᱟᱱ ᱟᱠᱟᱱᱟ ᱠᱤᱱ, ᱦᱮᱸ? ᱩᱱᱠᱤᱱ ᱠᱤᱱ ᱰᱷᱮᱨ ᱟᱠᱟᱱᱟ᱾ ᱰᱷᱮᱨ ᱟᱠᱟᱱᱟ, ᱦᱮᱸ? ᱦᱮᱸ᱾ ᱟᱪᱪᱷᱟ, ᱱᱩᱠᱤᱱ ᱢᱟ ᱱᱟᱦᱟᱜ ᱮᱠ ᱨᱮ ᱠᱤᱱ ᱦᱤᱡᱩᱜᱼᱟ᱾ ᱦᱮᱸ᱾ ᱟᱨ ᱱᱩᱠᱤᱱ ᱵᱟᱨᱭᱟ ᱞᱟᱹᱜᱤᱫ ᱛᱮᱜᱮ ᱱᱟᱦᱟᱜ ᱠᱩᱠᱞᱤ ᱛᱟᱦᱮᱱᱟ, ᱱᱩᱭ ᱢᱟ ᱵᱟᱭ ᱛᱤᱭᱩᱜ ᱜᱮᱭᱟ᱾ ᱦᱮᱸ᱾ ᱵᱩᱡᱷᱟᱹᱣ? ᱟᱪᱪᱷᱟ, ᱴᱷᱤᱠ ᱜᱮᱭᱟ᱾ ᱦᱚᱸ, ᱚᱠᱚᱭ ᱵᱟᱨᱭᱟ ᱴᱤᱢ ᱟᱹᱵᱤᱱ ᱵᱤᱱ ᱛᱟᱦᱮᱸᱭᱮᱱᱟ ᱱᱩᱠᱤᱱ ᱵᱷᱤᱛᱤᱨ ᱨᱮ ᱱᱟᱦᱟᱜ, ᱩᱱᱠᱤᱱ ᱢᱟᱨᱟᱝ ᱵᱩᱨᱩ ᱡᱟᱦᱮᱨ ᱮᱨᱟ᱾ ᱟᱪᱪᱷᱟ, ᱦᱳᱭ, ᱢᱟᱨᱟᱝ ᱵᱩᱨᱩ ᱡᱟᱦᱮᱨ ᱮᱨᱟ, ᱟᱹᱵᱤᱱ ᱵᱟᱨᱭᱟ, ᱢᱟᱱᱮ ᱤᱧᱟᱹᱜ ᱱᱚᱣᱟ ᱴᱤᱢ ᱠᱷᱚᱱ ᱤᱧ ᱫᱚ ᱵᱟᱨᱭᱟ ᱜᱨᱩᱯ ᱤᱧ ᱤᱫᱤ ᱯᱮᱭᱟ᱾ ᱵᱟᱨᱭᱟ ᱜᱨᱩᱯ ᱨᱮ ᱢᱤᱫᱴᱟᱝ ᱫᱚ, ᱤᱱᱟᱹ ᱡᱟᱦᱟᱸ ᱛᱤᱱᱟᱹᱝ ᱛᱟᱦᱮᱸ ᱞᱮᱱᱟ ᱠᱩᱠᱞᱤ, ᱡᱟᱦᱟᱸ ᱛᱤᱱᱟᱹᱝ ᱴᱟᱨᱜᱮᱴ ᱛᱟᱦᱮᱸ ᱞᱮᱱᱟ, ᱚᱱᱟ ᱛᱮᱜᱮ ᱱᱟᱦᱟᱜ ᱥᱤᱞᱮᱠᱥᱚᱱ ᱯᱷᱟᱥᱴ ᱫᱚ ᱦᱮᱡ ᱮᱱᱟᱭ, ᱡᱮ ᱢᱚᱬᱮ ᱠᱚ ᱛᱩᱨᱩᱭ ᱠᱚ ᱴᱤᱢ ᱠᱤᱱ ᱯᱷᱟᱥᱴ ᱮᱱᱟ᱾ ᱟᱨ ᱥᱮᱠᱮᱱᱰ ᱨᱮ ᱟᱨ ᱢᱤᱫᱴᱟᱝ ᱵᱟᱨᱭᱟ ᱡᱮᱦᱮᱛᱩ ᱵᱤᱱ ᱥᱮᱢᱚᱜ ᱠᱟᱱᱟ, ᱵᱟᱨᱭᱟ ᱴᱤᱢ ᱢᱟ ᱵᱟᱭ ᱤᱫᱤ ᱦᱩᱭ ᱫᱟᱲᱮᱭᱟᱜᱼᱟ, ᱢᱤᱫᱴᱟᱝ ᱚᱸᱰᱮ ᱠᱷᱚᱱ ᱵᱟᱪᱷᱟᱣ ᱩᱰᱩᱠ ᱦᱩᱭᱩᱜᱼᱟ᱾ ᱚᱱᱟ ᱠᱷᱟᱹᱛᱤᱨ ᱛᱮ ᱱᱟᱦᱟᱜ ᱟᱨ ᱵᱟᱨᱭᱟ ᱠᱚᱥᱪᱮᱱ ᱤᱧ ᱫᱚᱦᱚᱭᱟ, ᱠᱩᱠᱞᱤᱧ ᱫᱚᱦᱚᱭᱟ, ᱚᱱᱟ ᱨᱮ ᱱᱟᱦᱟᱜ ᱚᱠᱚᱭ ᱵᱤᱱ ᱞᱟᱹᱭᱮᱜᱼᱟ, ᱩᱱᱠᱤᱱ ᱜᱮ ᱱᱟᱦᱟᱜ ᱵᱤᱱ ᱦᱤᱡᱩᱜᱼᱟ᱾ ᱟᱫᱚ ᱟᱪᱪᱷᱟ, ᱱᱤᱛ ᱫᱚ ᱛᱟᱭᱚᱢ ᱥᱮᱱ ᱠᱷᱚᱱ ᱜᱷᱤᱲ ᱜᱮ ᱱᱟᱦᱟᱜ ᱱᱚᱛᱮ ᱠᱷᱚᱱ ᱠᱩᱠᱞᱤ ᱦᱩᱭ ᱠᱟᱱᱟ᱾ ᱱᱤᱛ ᱫᱚ ᱮᱱᱠᱷᱟᱱ ᱛᱟᱭᱚᱢ ᱥᱮᱱ ᱠᱷᱚᱱ ᱡᱟᱦᱮᱨ ᱮᱨᱟ ᱴᱤᱢ ᱨᱮ ᱟᱹᱵᱤᱱ ᱞᱟᱹᱜᱤᱫ ᱛᱮ ᱠᱩᱠᱞᱤ ᱛᱟᱦᱮᱱ ᱠᱟᱱᱟ, ᱚᱠᱟ ᱯᱟᱹᱨᱤᱥ ᱨᱤᱱ ᱦᱚᱲ ᱫᱚ ᱵᱟᱠᱚ ᱟᱱᱟᱱᱤᱭᱟᱜᱼᱟ, ᱵᱟᱠᱚ ᱵᱟᱯᱞᱟᱜᱼᱟ? ᱚᱠᱟ ᱯᱟᱹᱨᱤᱥ ᱨᱤᱱ ᱦᱚᱲ? ᱞᱟᱹᱭ ᱫᱟᱲᱮᱭᱟᱜ ᱵᱮᱱ ᱥᱮ ᱵᱟᱝ? ᱵᱟᱝᱟ, ᱚᱱᱟ ᱨᱮ ᱵᱷᱩᱞ ᱮᱱᱥᱟᱨ ᱦᱮᱡ ᱮᱱᱟ᱾ ᱟᱹᱵᱤᱱ, ᱢᱟᱨᱟᱝ ᱵᱩᱨᱩ? ᱴᱩᱰᱩ ᱟᱨ ᱵᱮᱥᱨᱟ᱾ ᱴᱷᱤᱠ ᱮᱱᱥᱟᱨ᱾ ᱟᱪᱪᱷᱟ, ᱴᱩᱰᱩ ᱟᱨ ᱵᱮᱥᱨᱟ ᱵᱟᱝᱠᱚ ᱟᱱᱟᱱᱤᱭᱟᱹᱜᱼᱟ, ᱟᱨ ᱢᱟᱹᱨᱰᱤ ᱠᱤᱥᱟᱹᱬ ᱵᱟᱝᱠᱚ ᱟᱱᱟᱱᱤᱭᱟᱹᱜᱼᱟ᱾ ᱚ, ᱦᱳᱭ, ᱢᱟᱹᱨᱰᱤ ᱠᱤᱥᱠᱩ᱾ ᱟᱪᱪᱷᱟ, ᱴᱷᱤᱠ ᱜᱮᱭᱟ᱾ ᱛᱚ ᱡᱟᱦᱳ, ᱱᱚᱣᱟ ᱤᱭᱟᱹ ᱠᱷᱚᱱ ᱱᱟᱦᱟᱜ ᱵᱟᱪᱷᱚᱱ ᱢᱟ ᱩᱰᱩᱠᱮᱱᱟ ᱵᱟᱨᱭᱟ ᱴᱤᱢ᱾ ᱚᱠᱚᱭ? ᱞᱟᱹᱭ ᱵᱤᱱ᱾ ᱢᱟᱨᱟᱝ ᱵᱩᱨᱩ, ᱢᱚᱬᱮ ᱠᱚ ᱛᱩᱨᱩᱭ ᱠᱚ᱾ ᱱᱩᱠᱤᱱ ᱦᱚᱸᱠᱤᱱ ᱟᱨᱦᱚᱸ ᱠᱤᱱ ᱥᱚᱢᱟᱱ ᱮᱱᱟ᱾ ᱵᱟᱝ, ᱥᱚᱢᱟᱱ ᱫᱚ ᱩᱱᱠᱤᱱ ᱦᱟᱹᱱᱠᱤᱱ ᱫᱚ ᱯᱩᱭᱞᱩ ᱫᱷᱟᱣ ᱨᱮᱜᱮ ᱠᱤᱱ ᱤᱭᱟᱹ ᱟᱠᱟᱱ ᱫᱚ᱾ ᱦᱳᱭ, ᱟᱹᱵᱤᱱᱟᱜ ᱠᱩᱠᱞᱤ ᱦᱚᱸᱵᱚᱱ ᱪᱟᱵᱟ ᱠᱟᱜᱼᱟ, ᱡᱮᱦᱮᱛᱩ ᱵᱟᱨᱭᱟ ᱠᱚᱥᱪᱮᱱ ᱛᱟᱦᱮᱸ ᱞᱮᱱᱟ᱾ ᱟᱪᱪᱷᱟ, ᱜᱚᱥᱟᱬᱮ ᱫᱚ ᱚᱠᱟᱨᱮ ᱛᱟᱦᱮᱱᱟ? ᱟᱹᱛᱩ ᱛᱟᱞᱟᱨᱮ᱾ ᱟᱪᱪᱷᱟ, ᱴᱷᱤᱠ ᱜᱮᱭᱟ, ᱦᱳ᱾ ᱛᱚᱵᱮ ᱵᱟᱨᱭᱟ ᱴᱤᱢ ᱱᱟᱦᱟᱜ ᱱᱚᱰᱮ ᱠᱷᱚᱱ ᱵᱟᱪᱷᱟᱣ ᱩᱰᱩᱠ ᱮᱱᱟ᱾ ᱟᱯᱮ ᱡᱚᱝ ᱵᱟᱨᱭᱟ, ᱟᱹᱵᱤᱱ ᱵᱟᱨᱭᱟ ᱵᱤᱱ ᱛᱟᱦᱮᱸᱭᱮᱱ ᱫᱚ, ᱠᱷᱟᱹᱞᱤ 19-20 ᱱᱟᱥᱮᱱᱟᱜ ᱨᱮᱜᱮ, ᱱᱚᱣᱟ ᱟᱨᱦᱚᱸ ᱱᱟᱦᱟᱜ ᱱᱚᱣᱟ ᱫᱚ ᱠᱚᱱᱴᱤᱱᱤᱭᱩ ᱛᱟᱦᱮᱱᱟ᱾ ᱟᱨ ᱠᱟᱹᱴᱤᱡ ᱱᱚᱝᱠᱟ ᱪᱮᱫ ᱞᱟᱹᱜᱤᱫ ᱪᱮᱥᱴᱟᱭᱟᱵᱚᱱ᱾ ᱱᱚᱣᱟ ᱡᱟᱦᱟᱸ ᱛᱤᱱᱟᱹᱝ ᱟᱵᱚ ᱵᱷᱤᱛᱤᱨ ᱨᱮ ᱱᱚᱣᱟ ᱫᱚ ᱢᱚᱱᱮ ᱨᱮ ᱢᱤᱫᱴᱤᱡ ᱟᱜᱽᱨᱚᱦᱚ, ᱱᱚᱣᱟ ᱫᱚ ᱪᱟᱹᱞᱩᱭᱮᱱᱟ, ᱠᱚᱱᱴᱤᱱᱤᱭᱩ ᱱᱚᱣᱟ ᱫᱚ ᱱᱟᱦᱟᱜ ᱨᱚᱡᱚ ᱦᱟᱹᱨᱤᱡ ᱪᱟᱹᱞᱩᱜ ᱠᱟᱱᱟ᱾ ᱦᱩᱭᱛᱚ ᱟᱨ ᱫᱚᱦᱲᱟ ᱦᱮᱡ ᱦᱩᱭ ᱫᱟᱲᱮᱭᱟᱜᱼᱟ, ᱫᱚᱦᱲᱟ ᱥᱤᱞᱮᱠᱥᱚᱱ ᱞᱟᱹᱜᱤᱫ᱾ ᱟᱨ ᱱᱩᱠᱤᱱ ᱡᱟᱦᱟᱸ ᱵᱟᱨᱭᱟ ᱠᱤᱱ ᱥᱤᱞᱮᱠᱥᱚᱱ ᱮᱱᱟ, ᱱᱩᱠᱤᱱ ᱫᱚ ᱱᱟᱦᱟᱜ ᱢᱟᱨᱟᱝ ᱵᱩᱨᱩ 5 ᱦᱩᱭᱩᱜ ᱠᱟᱱ ᱛᱟᱭᱟ, ᱢᱚᱬᱮ ᱠᱚ ᱛᱩᱨᱩᱭ ᱠᱚ 4᱾ ᱢᱚᱬᱮ ᱠᱚ᱾ ᱟᱨ ᱡᱟᱦᱮᱨ ᱮᱨᱟ 3, ᱞᱤᱴᱟᱹ ᱜᱚᱰᱮᱛ 2᱾ ᱮᱱᱠᱷᱟᱱ ᱱᱩᱠᱤᱱ ᱱᱟᱦᱟᱜ ᱢᱚᱬᱮ ᱠᱚ ᱛᱩᱨᱩᱭ ᱠᱚ ᱴᱤᱢ ᱟᱨ ᱢᱟᱨᱟᱝ ᱵᱩᱨᱩ ᱴᱤᱢ ᱱᱩᱠᱤᱱ ᱠᱤᱱ ᱵᱟᱪᱷᱟᱣ ᱩᱰᱩᱠ ᱮᱱᱟ᱾ ᱟᱫᱚ ᱟᱪᱪᱷᱟ, ᱴᱷᱤᱠ ᱜᱮᱭᱟ᱾ ᱟᱨ ᱡᱚᱛᱚ ᱦᱚᱲ ᱟᱨ ᱠᱟᱹᱴᱤᱡ ᱠᱩᱨᱩᱢᱩᱴᱩ ᱪᱷᱩᱴᱟᱹᱜ ᱛᱟᱵᱚᱱ ᱯᱮ᱾ ᱟᱨᱦᱚᱸ ᱛᱟᱭᱚᱢ ᱫᱷᱟᱣ ᱛᱮ ᱟᱨᱦᱚᱸ ᱵᱚᱱ ᱚᱱᱠᱟ ᱵᱚᱱ ᱵᱟᱪᱷᱟᱣ ᱩᱰᱩᱠᱚᱜ ᱢᱟ᱾ ᱢᱤᱫᱴᱟᱝ ᱴᱨᱟᱭᱟᱞ ᱨᱮᱫᱚ ᱱᱟᱦᱟᱜ ᱚᱱᱠᱟ ᱢᱟ ᱵᱟᱝ ᱦᱩᱭᱩᱜ ᱜᱮᱭᱟ᱾ ᱡᱮᱱᱟᱨᱮᱞ ᱱᱚᱞᱮᱡᱽ ᱟᱨ ᱵᱳᱭ ᱠᱚᱨᱮᱱᱟᱜ᱾ ᱚᱱᱟ ᱫᱚ ᱯᱩᱭᱞᱩ ᱫᱚ ᱱᱟᱦᱟᱜ, ᱯᱩᱭᱞᱩ ᱫᱷᱟᱣ ᱡᱟᱦᱟᱸ ᱪᱟᱹᱞᱩᱜ ᱠᱟᱱᱟ, ᱱᱚᱣᱟ ᱫᱚ ᱡᱮᱱᱟᱨᱮᱞ ᱱᱚᱞᱮᱡᱽ ᱪᱮᱛᱟᱱ ᱨᱮᱜᱮ᱾ ᱟᱯᱮ ᱡᱮ ᱢᱤᱢᱤᱫ ᱡᱚᱠᱷᱟᱜ ᱯᱮ ᱨᱟᱠᱟᱵ ᱮᱱᱟ, ᱟᱨᱦᱚᱸ ᱦᱟᱸᱰᱮᱱ ᱠᱚ ᱦᱟᱸᱰᱮᱱ ᱠᱚ ᱤᱫᱤ ᱠᱟᱛᱮ ᱱᱟᱦᱟᱜ ᱫᱚᱦᱲᱟ ᱨᱟᱣᱩᱱᱰ ᱚᱠᱟ ᱡᱟᱦᱟᱸ ᱦᱩᱭᱩᱜᱼᱟ, ᱚᱱᱟ ᱦᱚᱸ ᱱᱟᱦᱟᱜ ᱞᱟᱹᱭ ᱦᱩᱭᱩᱜᱼᱟ᱾ ᱚᱱᱟ ᱫᱚ ᱠᱷᱟᱹᱞᱤ ᱡᱮᱱᱟᱨᱮᱞ ᱪᱮᱛᱟᱱ ᱨᱮᱜᱮ ᱥᱮ ᱱᱟᱥᱮᱱᱟᱜ ᱢᱤᱫ ᱵᱟᱨ ᱯᱚᱫ ᱚᱫᱷᱤᱠᱟ ᱞᱟᱹᱭ ᱦᱩᱭᱩᱜᱼᱟ, ᱚᱱᱟ ᱱᱟᱦᱟᱜ ᱠᱚᱥᱪᱮᱱ ᱛᱮᱭᱟᱨ ᱦᱩᱭᱩᱜᱼᱟ, ᱚᱱᱟ ᱚᱱᱩᱥᱟᱨ ᱱᱟᱦᱟᱜ ᱞᱟᱹᱭ ᱦᱩᱭᱩᱜᱼᱟ᱾ ᱟᱹᱵᱤᱱ ᱟᱯᱮ ᱛᱮᱦᱮᱧ ᱯᱷᱳᱱ ᱱᱚᱢᱵᱚᱨ ᱟᱨ ᱤᱭᱟᱹ ᱫᱚ ᱤᱢᱟᱹᱧ ᱛᱟᱵᱚᱱ ᱯᱮ, ᱠᱚᱱᱴᱟᱠᱴ ᱦᱩᱭ ᱫᱟᱲᱮᱭᱟᱜᱼᱟ᱾ ᱟᱨ ᱡᱮ ᱱᱤᱛᱚᱜ ᱫᱚ ᱟᱥᱲᱟ ᱤᱫᱤ ᱠᱟᱛᱮ ᱱᱟᱦᱟᱜ ᱱᱚᱣᱟ ᱨᱟᱠᱟᱵ ᱤᱫᱤᱜ ᱠᱟᱱᱟ, ᱛᱟᱭᱚᱢ ᱫᱚ ᱦᱩᱭᱛᱚ ᱢᱤᱫ ᱴᱷᱮᱱ ᱦᱩᱭ ᱫᱟᱲᱮᱭᱟᱜᱼᱟ, ᱢᱤᱫ ᱴᱷᱮᱱ ᱚᱱᱠᱟ ᱦᱚᱞ ᱴᱟᱭᱤᱯ ᱨᱮ ᱦᱩᱭ ᱠᱟᱛᱮ ᱚᱸᱰᱮ ᱱᱟᱦᱟᱜ ᱠᱚᱨᱟᱣ ᱨᱮᱱᱟᱜ ᱡᱳᱡᱚᱱᱟ ᱫᱚᱦᱚ ᱟᱠᱟᱱᱟ᱾